ᱦᱮᱞᱳ, ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱢᱚᱱᱳᱡᱽ ᱦᱟᱸᱥᱫᱟ ᱡᱤ ᱵᱞᱚᱜᱥ ᱤᱭᱩᱴᱩᱵᱽ ᱪᱮᱱᱮᱞ ᱨᱮ᱾ ᱟᱯᱮ ᱯᱮ ᱧᱮᱞ ᱞᱮ ᱜᱮᱭᱟ ᱥᱟᱱᱛᱷᱟᱞᱤ ᱤᱱᱰᱟᱥᱴᱨᱤ 4 ᱠᱚᱢᱯᱤᱴᱤᱥᱚᱱ ᱨᱮ ᱚᱠᱚᱭ ᱡᱤᱛᱟᱹᱣ ᱱᱟᱭ, ᱚᱠᱚᱭ ᱵᱟᱝ, ᱟᱨ ᱱᱚᱣᱟ ᱜᱤᱧ ᱞᱟᱹᱭ ᱯᱮᱭᱟ᱾ ᱟᱨ ᱯᱮ ᱧᱮᱞ ᱞᱮᱫ ᱜᱮᱭᱟ ᱠᱚᱢᱯᱤᱴᱤᱥᱚᱱ ᱤᱧ ᱫᱚᱦᱚ ᱞᱮᱫᱟ, ᱟᱹᱰᱤ ᱱᱟᱯᱟᱭ ᱠᱚᱢᱯᱤᱴᱤᱥᱚᱱ ᱤᱧ ᱫᱚᱦᱚ ᱞᱮᱫᱟ᱾ ᱡᱟᱦᱟᱸ ᱠᱚᱢᱯᱤᱴᱤᱥᱚᱱ ᱫᱚ ᱛᱟᱦᱮᱸ ᱞᱮᱱᱟ ᱡᱮ ᱡᱟᱦᱟᱸᱭ ᱢᱤᱫ ᱠᱚᱢᱮᱱᱴ ᱨᱮ ᱡᱩᱫᱤ ᱨᱟᱭᱤᱴ ᱟᱱᱥᱟᱨ ᱮ ᱮᱢᱟᱭ, ᱛᱚ ᱩᱱᱤ 100 ᱨᱩᱯᱤᱡᱽ ᱮ ᱡᱤᱛᱟᱹᱜᱼᱟ᱾ ᱢᱮᱱᱠᱷᱟᱱ 100 ᱫᱚ ᱵᱟᱝ, 200 ᱨᱩᱯᱤᱡᱽ ᱩᱱᱤ ᱦᱚᱲᱮ ᱡᱤᱛᱟᱹᱜᱼᱟ᱾ ᱛᱚ ᱚᱱᱟ ᱠᱚᱢᱯᱤᱴᱤᱥᱚᱱ ᱵᱷᱟᱜᱽ ᱨᱮ ᱟᱹᱰᱤ ᱟᱹᱰᱤ ᱥᱟᱨᱦᱟᱣ ᱡᱟᱦᱟᱸᱭ ᱡᱟᱦᱟᱸᱭ ᱠᱚᱢᱯᱤᱴᱤᱥᱚᱱ ᱵᱷᱟᱜᱽ ᱠᱚ ᱦᱟᱛᱟᱣ ᱞᱮᱫᱟ᱾ ᱟᱨ ᱤᱧ ᱢᱟᱧ ᱢᱮᱱ ᱞᱮᱫ ᱡᱮ ᱢᱮᱱᱛᱮ ᱡᱟᱦᱟᱸ ᱛᱤᱱᱟᱹᱜ ᱜᱮᱯᱮ ᱠᱚᱢᱮᱱᱴᱟ, ᱠᱚᱢᱮᱱᱴ ᱛᱟᱵᱚᱱ ᱯᱮ, ᱢᱮᱱᱠᱷᱟᱱ ᱟᱭᱢᱟ ᱦᱚᱲ ᱵᱟᱯᱮ ᱠᱚᱢᱮᱱᱴ ᱞᱮᱫᱟ᱾ ᱛᱚᱵᱮ ᱟᱵᱚ ᱛᱮᱦᱮᱧᱤᱧ ᱞᱟᱹᱭ ᱵᱚᱱᱟ ᱡᱮ ᱚᱠᱚᱭ ᱠᱚ ᱯᱷᱟᱥᱴ ᱠᱚ ᱠᱚᱢᱮᱱᱴ ᱞᱮᱫᱟ ᱟᱨ ᱚᱠᱚᱭ ᱛᱟᱭᱚᱢ ᱛᱮᱠᱚ ᱠᱚᱢᱮᱱᱴ ᱞᱮᱫᱟ, ᱚᱱᱟᱧ ᱞᱟᱹᱭ ᱛᱟᱵᱚᱱᱟ᱾ ᱡᱚᱛᱚ ᱠᱚᱢᱮᱱᱴ ᱵᱚᱭᱦᱟ ᱠᱚ ᱟᱯᱮ ᱟᱸᱡᱚᱢ ᱛᱟᱵᱚᱱ ᱯᱮ᱾ ᱡᱟᱦᱟᱸᱭ ᱠᱚᱯᱮ ᱠᱚᱢᱮᱱᱴ ᱞᱮᱫᱟ, ᱚᱠᱚᱭᱟᱜ ᱫᱚ ᱥᱟᱹᱨᱤ ᱮᱱᱥᱟᱨ ᱦᱩᱭᱱᱟ, ᱚᱠᱚᱭᱟᱜ ᱫᱚ ᱨᱚᱝ ᱮᱱᱥᱟᱨ ᱦᱩᱭᱱᱟ, ᱩᱱᱠᱩ ᱠᱚᱦᱚᱸᱧ ᱞᱟᱹᱭ ᱛᱟᱵᱚᱱᱟ᱾ ᱟᱯᱮ ᱠᱚᱢᱯᱤᱴᱤᱥᱚᱱ ᱨᱮ ᱵᱷᱟᱜᱽ ᱯᱮ ᱦᱟᱛᱟᱣ ᱠᱮᱫᱟ, ᱚᱱᱟ ᱞᱟᱹᱜᱤᱫ ᱟᱹᱰᱤ ᱟᱹᱰᱤ ᱜᱩᱱᱢᱟᱱ ᱥᱟᱨᱦᱟᱣ ᱤᱧ ᱮᱢᱟ ᱯᱮ ᱠᱟᱱᱟ, ᱡᱮ ᱢᱮᱱᱛᱮ ᱡᱟᱦᱟᱸ ᱛᱤᱱᱟᱹᱜ ᱜᱮ ᱛᱷᱚᱲᱟ ᱵᱚᱦᱩᱛ ᱯᱮ ᱥᱟᱯᱳᱨᱴ ᱠᱮᱫᱟ, ᱵᱟᱝᱢᱟ ᱠᱚᱢᱮᱱᱴ ᱢᱤᱫ ᱵᱟᱨᱭᱟ ᱦᱮᱡ ᱮᱱᱟ᱾ ᱛᱚ ᱟᱯᱮ ᱴᱷᱮᱡ ᱠᱷᱚᱱ ᱢᱤᱫᱴᱮᱡ ᱟᱨᱫᱟᱥ ᱢᱮᱱᱟᱜᱼᱟ ᱡᱮ ᱱᱚᱝᱠᱟ ᱜᱮ ᱡᱩᱫᱤ ᱟᱨᱚ ᱞᱟᱦᱟ ᱥᱮᱫ ᱵᱚᱱ ᱠᱚᱢᱯᱤᱴᱤᱥᱚᱱ ᱵᱚᱱ ᱫᱚᱦᱚᱭᱟ, ᱛᱚᱵᱮ ᱛᱚ ᱱᱤᱦᱟᱹᱛ ᱞᱟᱛᱟᱨ ᱨᱮ ᱟᱨᱚ ᱠᱚᱢᱮᱱᱴ ᱠᱟᱛᱮ ᱯᱮ ᱵᱟᱰᱟᱭ ᱦᱚᱪᱚᱧᱟ ᱡᱮ ᱢᱮᱱᱛᱮ ᱞᱟᱦᱟ ᱥᱮᱫ ᱠᱚᱢᱯᱤᱴᱤᱥᱚᱱ ᱵᱚᱱ ᱫᱚᱦᱚᱭᱟ᱾ ᱢᱮᱱᱠᱷᱟᱱ ᱱᱤᱛᱚᱜ ᱫᱚ ᱵᱟᱝ ᱦᱩᱭ ᱦᱟᱛᱟᱲᱚᱜᱼᱟ, ᱪᱟᱦᱮ ᱯᱮ ᱠᱚᱢᱮᱱᱴ ᱨᱮᱦᱚᱸ ᱡᱮ ᱢᱮᱱᱛᱮ ᱟᱨᱚ ᱦᱩᱭ ᱦᱚᱪᱚᱭ ᱛᱟᱵᱚᱱ ᱯᱮ, ᱢᱮᱱᱠᱷᱟᱱ ᱱᱤᱛᱚᱜ ᱫᱚ ᱠᱚᱢᱯᱤᱴᱤᱥᱚᱱ ᱫᱚ ᱵᱟᱵᱚᱱ ᱫᱚᱦᱚ ᱦᱟᱛᱟᱲᱟ᱾ ᱚᱱᱠᱟᱱ ᱰᱮᱴ ᱦᱮᱡ ᱞᱮᱱ ᱜᱮ᱾ ᱱᱤᱛᱚᱜ ᱫᱚ ᱦᱟᱞ ᱯᱷᱤᱞᱦᱟᱞ ᱱᱤᱛᱚᱜ ᱵᱚᱦᱩᱛ ᱵᱤᱡᱤ ᱨᱮ ᱢᱤᱱᱟᱹᱧᱟ, ᱡᱚᱵᱠᱤ ᱱᱤᱛᱚᱜ ᱟᱭᱢᱟ ᱥᱮᱫ ᱠᱟᱹᱢᱤ ᱢᱮᱱᱟᱜᱼᱟ, ᱚᱱᱟ ᱠᱷᱟᱹᱛᱤᱨ ᱱᱤᱛᱚᱜ ᱫᱚ ᱵᱚᱱ ᱵᱚᱱᱫᱚ ᱦᱟᱛᱟᱲ ᱠᱟᱜᱼᱟ᱾ ᱱᱮᱠᱥᱴ ᱟᱵᱚ ᱢᱟᱱᱛᱷ ᱭᱟ ᱯᱷᱤᱨ ᱱᱮᱠᱥᱴ ᱟᱵᱚ ᱱᱚᱣᱟ ᱮᱯᱤᱥᱳᱰ ᱵᱚᱱ ᱵᱟᱲᱦᱟᱣ ᱫᱟᱲᱮᱭᱟᱜᱼᱟ᱾ ᱛᱚᱵᱮ ᱡᱟᱦᱟᱸᱭ ᱠᱚ ᱱᱚᱣᱟ ᱨᱮ ᱵᱷᱟᱜᱽ ᱵᱟᱯᱮ ᱦᱟᱛᱟᱣ ᱞᱮᱫᱟ ᱱᱚᱣᱟ ᱠᱚᱢᱯᱤᱴᱤᱥᱚᱱ ᱨᱮ, ᱩᱱᱠᱩ ᱠᱚ ᱞᱟᱹᱜᱤᱫ ᱦᱚᱸ ᱟᱹᱰᱤ ᱱᱟᱯᱟᱭ, ᱟᱨ ᱡᱟᱦᱟᱸᱭ ᱠᱚ ᱵᱷᱟᱜᱽ ᱯᱮ ᱦᱟᱛᱟᱣ ᱠᱮᱫᱟ ᱩᱱᱠᱩ ᱠᱚ ᱞᱟᱹᱜᱤᱫ ᱦᱚᱸ ᱟᱹᱰᱤ ᱱᱟᱯᱟᱭ᱾ ᱚᱱᱠᱟᱱᱟᱜ ᱠᱚᱢᱯᱤᱴᱤᱥᱚᱱ ᱦᱩᱭ ᱫᱟᱲᱮᱭᱟᱜ ᱤᱧ ᱫᱚᱦᱚᱭᱟ᱾ ᱛᱚ ᱡᱩᱫᱤ ᱵᱷᱟᱜᱽ ᱦᱟᱛᱟᱣ ᱥᱟᱱᱟᱭᱮᱫ ᱯᱮᱭᱟ ᱟᱨ ᱵᱷᱟᱜᱽ ᱡᱩᱫᱤ ᱯᱮ ᱢᱮᱱᱫᱟ, ᱛᱚᱵᱮ ᱛᱚ ᱱᱚᱣᱟ ᱤᱧᱟᱹᱜ ᱤᱭᱩᱴᱩᱵᱽ ᱪᱮᱱᱮᱞ ᱨᱮ ᱛᱷᱚᱲᱟ ᱥᱟᱯᱳᱨᱴ ᱤᱢᱟᱹᱧ ᱛᱟᱵᱚᱱ ᱯᱮ, ᱡᱟᱜᱮ ᱟᱯᱮ ᱞᱟᱹᱜᱤᱫ ᱱᱚᱝᱠᱟ ᱟᱨᱚ ᱞᱟᱹᱜᱤᱫ ᱚᱯᱷᱟᱨᱤᱧ ᱮᱢ ᱫᱟᱲᱮᱭᱟᱜᱼᱟ᱾ ᱟᱨ ᱱᱚᱣᱟ ᱤᱭᱩᱴᱩᱵᱽ ᱪᱮᱱᱮᱞ ᱨᱮ ᱛᱷᱚᱲᱟ ᱵᱚᱦᱩᱛ ᱥᱟᱯᱳᱨᱴ ᱟᱹᱧ ᱛᱟᱵᱚᱱ ᱯᱮ᱾ ᱟᱨ ᱟᱯᱮ ᱡᱟᱦᱟᱸ ᱛᱤᱱᱟᱹᱜ ᱜᱮ ᱚᱰᱤᱭᱮᱱᱥ ᱢᱮᱱᱟᱜ ᱯᱮᱭᱟ, ᱟᱯᱮ ᱴᱷᱮᱱ ᱠᱷᱚᱱ ᱜᱮ ᱤᱧ ᱫᱚ ᱥᱟᱯᱳᱨᱴ ᱤᱧ ᱠᱷᱚᱡᱚᱜ ᱠᱟᱱᱟ᱾ ᱟᱨ ᱵᱞᱚᱜ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚᱵᱮ ᱱᱤᱛᱚᱜ ᱟᱵᱚᱧ ᱞᱟᱹᱭ ᱟᱵᱚᱱ ᱠᱟᱱᱟ ᱡᱮ ᱚᱠᱚᱭ ᱠᱚ ᱯᱷᱟᱥᱴ ᱠᱚᱢᱮᱱᱴ ᱞᱮᱫᱟ, ᱟᱨ ᱡᱟᱦᱟᱸᱭ ᱠᱚᱫᱚ ᱯᱷᱟᱥᱴ ᱠᱚᱢᱮᱱᱴ ᱨᱮᱦᱚᱸ ᱨᱚᱝ ᱮᱱᱥᱟᱨ ᱦᱮᱡ ᱮᱱ ᱛᱟᱠᱚᱣᱟ, ᱚᱠᱚᱭ ᱫᱚ ᱥᱮᱠᱮᱱᱰ ᱠᱚᱢᱮᱱᱴ ᱨᱮ ᱨᱚᱝ ᱮᱱᱥᱟᱨ ᱦᱮᱡ ᱮᱱ ᱛᱟᱠᱚᱣᱟ, ᱛᱷᱟᱨᱰ ᱠᱚᱢᱮᱱᱴ ᱨᱮ ᱨᱚᱝ ᱮᱱᱥᱟᱨ, ᱡᱟᱦᱟᱸᱭ ᱫᱚ ᱛᱷᱟᱨᱰ ᱨᱮᱜᱮ ᱯᱷᱟᱥᱴ ᱱᱟᱭ, ᱡᱟᱦᱟᱸᱭ ᱫᱚ ᱩᱥᱠᱮ ᱵᱟᱫᱮ ᱯᱷᱟᱥᱴ ᱱᱟᱭ᱾ ᱟᱨ ᱤᱧᱤᱧ ᱢᱮᱱ ᱞᱮᱫᱟ ᱡᱮ ᱱᱚᱣᱟ ᱡᱟᱦᱟᱸ ᱠᱚᱢᱯᱤᱴᱤᱥᱚᱱ ᱛᱟᱦᱮᱸ ᱞᱮᱱᱟ, ᱚᱱᱟ ᱯᱮᱦᱞᱮ 100 ᱴᱟᱠᱟ ᱛᱟᱦᱮᱸ ᱞᱮᱱᱟ, 100 ᱴᱟᱠᱟ ᱫᱚ ᱵᱟᱝ, ᱵᱟᱫᱽ ᱨᱮᱧ ᱢᱮᱱ ᱠᱮᱫᱟ ᱵᱟᱝ, 200 ᱴᱟᱠᱟ, 200 ᱴᱟᱠᱟ ᱠᱤᱫᱟᱹᱧ᱾ ᱟᱨ ᱡᱟᱦᱟᱸᱭ ᱦᱚᱲᱮ ᱡᱤᱛᱟᱹᱣ ᱠᱟᱱᱟ, ᱩᱱᱤᱭᱟᱜ ᱦᱚᱸ ᱱᱤᱛᱚᱜ ᱧᱩᱛᱩᱢ ᱦᱚᱸᱧ ᱧᱩᱢᱟ, ᱚᱠᱚᱭ ᱠᱚ ᱯᱷᱟᱥᱴ ᱠᱚ ᱡᱤᱛᱟᱹᱣ ᱠᱟᱱᱟ᱾ ᱟᱨ ᱤᱧ ᱢᱮᱱ ᱞᱮᱫᱟ ᱡᱮ ᱢᱮᱱᱛᱮ ᱡᱚᱛᱚ ᱦᱚᱲ ᱡᱟᱦᱟᱸ ᱛᱤᱱᱟᱹᱜ ᱜᱮᱠᱚ ᱠᱚᱢᱮᱱᱴᱟ, ᱢᱮᱱᱠᱷᱟᱱ ᱢᱤᱫ ᱦᱚᱲ ᱜᱮ ᱡᱤᱛᱟᱹᱜᱼᱟ᱾ ᱟᱨ ᱚᱱᱟ ᱤᱭᱟᱹᱛᱮ ᱵᱟᱨ ᱦᱚᱲᱟᱜ ᱠᱚᱢᱮᱱᱴ ᱨᱟᱭᱤᱴ ᱮᱱᱥᱟᱨ ᱦᱮᱡ ᱠᱟᱱᱟ, ᱛᱚ ᱩᱱᱠᱤᱱ ᱢᱚᱫᱽᱫᱷᱮ ᱨᱮ ᱢᱤᱫ ᱦᱚᱲ ᱜᱮ ᱡᱤᱛᱟᱹᱣ ᱠᱟᱱᱟ, ᱡᱟᱦᱟᱸᱭ ᱯᱷᱟᱥᱴ ᱠᱚᱢᱮᱱᱴ ᱠᱟᱫᱟᱭ᱾ ᱟᱨ ᱯᱟᱸᱪ ᱪᱷᱚᱴᱤ ᱠᱚᱢᱮᱱᱴ ᱛᱟᱦᱮᱸ ᱞᱮᱱᱟ, ᱥᱮ ᱯᱟᱸᱪᱴᱤ ᱜᱟᱱ ᱠᱚᱢᱮᱱᱴ ᱛᱟᱦᱮᱸ ᱞᱮᱱᱟ, ᱚᱱᱟ ᱢᱚᱫᱽᱫᱷᱮ ᱨᱮ ᱢᱟᱛᱨᱚ ᱢᱤᱫ ᱦᱚᱲ ᱜᱮ ᱡᱤᱛᱟᱹᱣ ᱠᱟᱱᱟᱭ᱾ ᱟᱨ ᱚᱱᱟᱜᱤᱧ ᱢᱮᱱ ᱞᱮᱫᱟ ᱡᱮ ᱢᱮᱱᱛᱮ ᱢᱤᱫ ᱦᱚᱲ ᱜᱮ ᱣᱤᱱᱟᱨ ᱨᱮ ᱛᱟᱦᱮᱸ᱾ ᱨᱚᱵᱤ ᱦᱟᱸᱥᱫᱟ ᱯᱷᱤᱞᱢ ᱡᱟᱦᱟᱸᱧ ᱢᱮᱱ ᱞᱮᱫ ᱡᱮ ᱢᱮᱱᱛᱮ ᱨᱚᱵᱤ ᱦᱟᱸᱥᱫᱟ ᱯᱷᱤᱞᱢ ᱨᱮ ᱠᱚᱢᱮᱱᱴ ᱨᱮ ᱡᱟᱦᱟᱸᱭ ᱯᱷᱟᱥᱴ ᱨᱮ ᱱᱚᱢᱵᱚᱨ ᱨᱮ ᱦᱤᱡᱩᱜᱼᱟ ᱭᱟ ᱯᱷᱤᱨ ᱡᱟᱦᱟᱸᱭ ᱜᱮ ᱨᱟᱭᱤᱴ ᱮᱱᱥᱟᱨ ᱦᱤᱡᱩᱜᱼᱟ, ᱩᱱᱤ ᱜᱮ ᱣᱤᱱᱟᱨ ᱮ ᱦᱩᱭᱩᱜᱼᱟ᱾ ᱛᱚᱵᱮ 100 ᱡᱟᱭᱜᱟ ᱨᱮ 200 ᱨᱮᱱ ᱣᱤᱱᱟᱨ ᱮ ᱦᱩᱭ ᱠᱟᱱ ᱛᱟᱵᱚᱱᱟᱭ, ᱞᱟᱹᱭ ᱫᱟᱹᱧ ᱦᱟᱸᱜ᱾ ᱟᱨ ᱯᱮᱦᱞᱮ ᱚᱠᱚᱭ ᱠᱚᱠᱚ ᱡᱤᱛᱟᱹᱣ ᱠᱟᱱᱟ, ᱥᱚᱨᱤ, ᱚᱠᱚᱭ ᱠᱚᱣᱟᱜ ᱠᱚᱢᱮᱱᱴ ᱦᱮᱡ ᱠᱟᱱᱟ, ᱩᱱᱠᱩ ᱠᱚᱣᱟᱜ ᱧᱩᱛᱩᱢ ᱯᱮᱦᱞᱮᱧ ᱧᱩᱢ ᱞᱟᱦᱟᱭᱮᱫᱟ᱾ ᱱᱤᱛᱚᱜ ᱟᱯᱮ ᱧᱮᱞ ᱛᱟᱵᱚᱱ ᱯᱮ, ᱛᱚᱵᱮ ᱟᱸᱡᱚᱢ ᱛᱟᱵᱚᱱ ᱯᱮ᱾ ᱯᱷᱟᱥᱴ ᱚᱠᱚᱭ ᱠᱚᱢᱮᱱᱴ ᱞᱮᱫᱟ ᱟᱨ ᱪᱮᱫ ᱠᱚᱢᱮᱱᱴ ᱞᱮᱫᱟ, ᱤᱧ ᱞᱟᱹᱭ ᱟᱵᱚᱱ ᱠᱟᱱᱟ᱾ ᱯᱮᱦᱞᱮ ᱠᱚᱢᱮᱱᱴ ᱞᱮᱫᱟᱭ ᱵᱚᱞᱫᱮᱵ ᱠᱤᱥᱠᱩ ᱚᱯᱷᱤᱥᱤᱭᱟᱞ᱾ ᱟᱹᱰᱤ ᱟᱹᱰᱤ ᱥᱟᱨᱦᱟᱣ ᱵᱚᱞᱫᱮᱵ ᱠᱤᱥᱠᱩ ᱚᱯᱷᱤᱥᱤᱭᱟᱞ, ᱟᱢ ᱟᱹᱰᱤ ᱫᱟᱣ ᱴᱟᱭᱤᱢ ᱮᱢ ᱮᱢ ᱠᱮᱫᱟ ᱱᱚᱣᱟ ᱠᱚᱥᱪᱮᱱ ᱨᱮ ᱯᱟᱨᱴᱤᱥᱤᱯᱮᱴ ᱦᱟᱛᱟᱣ ᱞᱟᱹᱜᱤᱫ, ᱢᱮᱱᱠᱷᱟᱱ ᱟᱢᱟᱜ ᱛᱷᱚᱲᱟ ᱨᱚᱝ ᱮᱱᱥᱟᱨ ᱦᱮᱡ ᱮᱱᱟ, ᱛᱚ ᱚᱱᱟ ᱠᱷᱟᱹᱛᱤᱨ ᱟᱢ ᱵᱟᱢ ᱪᱩᱱᱟᱹᱣ ᱞᱮᱱᱟ᱾ ᱠᱚᱥᱪᱮᱱ ᱛᱟᱦᱮᱸ ᱞᱮᱱᱟ ᱡᱮ ᱢᱮᱱᱛᱮ ᱚᱠᱟᱴᱟᱜ ᱯᱷᱤᱞᱢ ᱨᱮ ᱢᱚᱛᱤᱞᱟᱞ ᱦᱟᱸᱥᱫᱟ ᱪᱚᱯᱤᱭᱟ ᱧᱩᱛᱩᱢ ᱢᱮᱱᱟᱜ ᱛᱟᱭᱟ? ᱴᱷᱤᱠ, ᱟᱫᱚ ᱵᱚᱞᱫᱮᱵ ᱠᱤᱥᱠᱩ ᱚᱯᱷᱤᱥᱤᱭᱟᱞ ᱮ ᱡᱚᱵᱟᱵ ᱮ ᱮᱢ ᱞᱮᱫᱟ ᱢᱩᱞᱩᱜ ᱪᱟᱸᱫᱳ᱾ ᱛᱚᱵᱮ ᱢᱩᱞᱩᱜ ᱪᱟᱸᱫᱳ ᱫᱚ ᱵᱟᱝ, ᱢᱩᱞᱩᱜ ᱪᱟᱸᱫᱳ ᱫᱚ ᱨᱚᱝ ᱮᱱᱥᱟᱨ ᱜᱮᱭᱟ᱾ ᱥᱮᱠᱮᱱᱰ ᱡᱟᱦᱟᱸᱭ ᱠᱚᱢᱮᱱᱴ ᱞᱮᱫᱟ, ᱩᱱᱤᱭᱟᱜ ᱧᱩᱛᱩᱢ ᱫᱚ ᱦᱩᱭᱩᱜ ᱠᱟᱱᱟ ᱩᱯᱮᱱᱫᱨᱚ ᱴᱩᱰᱩ᱾ ᱱᱩᱭᱮ ᱢᱮᱱᱫᱟ, "ᱚᱠᱛᱟ ᱨᱮᱦᱚᱸ ᱵᱟᱝ᱾" ᱤᱥᱠᱟ ᱢᱚᱛᱞᱚᱵ ᱱᱩᱭᱮ ᱢᱮᱱᱫᱟ, "ᱚᱠᱟ ᱨᱮᱦᱚᱸ ᱵᱟᱝ᱾" ᱢᱟᱱᱮ ᱨᱟᱭᱤᱴ ᱡᱟᱦᱟᱸ ᱢᱟᱱᱮ ᱨᱟᱭᱴᱤᱝ ᱮ ᱚᱞ ᱠᱟᱫᱟ, ᱥᱯᱮᱞᱤᱝ ᱛᱷᱚᱲᱟ ᱜᱟᱞᱟᱛ ᱠᱟᱱ ᱛᱟᱭᱟ᱾ ᱡᱟᱹᱱᱤᱡ ᱱᱚᱣᱟ ᱯᱷᱤᱞᱢ ᱡᱟᱹᱱᱤᱡ ᱦᱩᱭ ᱫᱟᱲᱮᱭᱟᱜᱼᱟ ᱵᱟᱭ ᱧᱮᱞ ᱠᱟᱜ ᱠᱷᱟᱡ, ᱟᱫᱚ ᱡᱟᱹᱱᱤᱡ ᱮ ᱢᱮᱱᱫᱟ ᱚᱠᱟ ᱨᱮᱦᱚᱸ ᱵᱟᱝ᱾ ᱛᱚ ᱩᱱᱤ ᱦᱚᱸ ᱟᱹᱰᱤ ᱜᱩᱱᱢᱟᱱ ᱥᱟᱨᱦᱟᱣ, ᱡᱟᱦᱟᱸ ᱫᱚ ᱱᱚᱣᱟ ᱨᱮ ᱯᱟᱨᱴᱤᱥᱤᱯᱮᱴ ᱮ ᱦᱟᱛᱟᱣ ᱠᱮᱫᱟ᱾ ᱟᱹᱰᱤᱜᱟᱱ ᱪᱟᱱᱥ ᱡᱟᱹᱱᱤᱡ ᱮ ᱪᱮᱥᱴᱟ ᱞᱮᱫ ᱜᱮᱭᱟ, ᱯᱟᱥᱮᱡ ᱦᱩᱭᱩᱜ ᱠᱷᱟᱡ ᱡᱟᱜᱮ 100 ᱴᱟᱠᱟ ᱡᱟᱭᱜᱟ ᱨᱮ 200 ᱴᱟᱠᱟ, ᱢᱮᱱᱠᱷᱟᱱ ᱵᱟᱝ ᱥᱟᱹᱦᱤ ᱞᱮᱱ ᱛᱟᱭᱟ᱾ ᱠᱳᱭ ᱵᱟᱛ ᱵᱟᱝ ᱠᱟᱱᱟ᱾ ᱱᱮᱠᱥᱴ ᱛᱤᱥᱨᱟ ᱱᱚᱢᱵᱚᱨ ᱨᱮ ᱠᱚᱢᱮᱱᱴ ᱞᱮᱫᱟᱭ ᱚᱵᱤᱱᱟᱥ ᱥᱚᱨᱮᱱ᱾ ᱟᱹᱰᱤ ᱟᱹᱰᱤ ᱥᱟᱨᱦᱟᱣ ᱚᱵᱤᱱᱟᱥ ᱥᱚᱨᱮᱱ, ᱟᱢ ᱦᱚᱸ, ᱟᱢ ᱟᱹᱰᱤ ᱜᱩᱱᱢᱟᱱ ᱴᱟᱭᱤᱢ ᱭᱟ ᱯᱷᱤᱨ ᱟᱹᱰᱤ ᱫᱟᱣ ᱴᱟᱭᱤᱢ ᱮᱢ ᱮᱢ ᱞᱮᱫᱟ ᱱᱚᱣᱟ ᱠᱚᱥᱪᱮᱱ ᱨᱮ ᱟᱱᱥᱟᱨ ᱮᱢ ᱞᱟᱹᱜᱤᱫ, ᱢᱮᱱᱠᱷᱟᱱ ᱟᱢᱟᱜ ᱦᱚᱸ ᱜᱟᱞᱟᱛ ᱮᱱ ᱛᱟᱢᱟ᱾ ᱱᱮᱠᱥᱴ ᱠᱚᱢᱮᱱᱴ ᱨᱮ ᱜᱩᱞᱟᱹᱵ ᱵᱟᱦᱟ ᱚᱯᱷᱤᱥᱤᱭᱟᱞ᱾ ᱜᱩᱞᱟᱹᱵ ᱵᱟᱦᱟ ᱚᱯᱷᱤᱥᱤᱭᱟᱞ ᱟᱹᱰᱤ ᱱᱟᱯᱟᱭ᱾ ᱭᱟ ᱯᱷᱤᱨ ᱚᱱᱟ ᱨᱮᱱ ᱚᱱᱟᱨ ᱫᱚ ᱠᱟᱱᱟᱭ ᱚᱢᱤᱛ ᱥᱚᱨᱮᱱ᱾ ᱚᱢᱤᱛ ᱥᱚᱨᱮᱱ ᱵᱚᱭᱦᱟ, ᱟᱹᱰᱤ ᱟᱹᱰᱤ ᱥᱟᱨᱦᱟᱣ᱾ ᱟᱢ ᱱᱚᱣᱟ ᱨᱮ ᱟᱹᱰᱤ ᱫᱟᱣ ᱴᱟᱭᱤᱢ ᱮᱢ ᱮᱢ ᱠᱮᱫᱟ ᱟᱨ ᱟᱹᱰᱤ ᱱᱟᱯᱟᱭ ᱠᱚᱢᱮᱱᱴ ᱮᱢ ᱮᱢ ᱠᱮᱫᱟ᱾ ᱡᱟᱦᱟᱸ ᱫᱚ ᱯᱮᱦᱞᱮ ᱠᱚᱢᱮᱱᱴ ᱟᱢᱟᱜ ᱛᱟᱦᱮᱸ ᱞᱮᱱ ᱛᱟᱢᱟ, ᱚᱠᱚᱭ ᱠᱟᱱᱟᱭ ᱯᱷᱤᱞᱢ ᱨᱮ? ᱢᱮᱱᱠᱷᱟᱱ ᱱᱚᱣᱟ ᱠᱚᱢᱮᱱᱴ ᱟᱢᱟᱜ ᱨᱚᱝ ᱱᱟ᱾ ᱛᱚ ᱤᱧ ᱢᱮᱱ ᱞᱮᱫᱟ ᱡᱮ ᱢᱮᱱᱛᱮ ᱢᱤᱫ ᱦᱚᱲ ᱯᱮᱭᱟᱭ ᱠᱚᱢᱮᱱᱴ ᱫᱟᱲᱮᱭᱟᱜᱼᱟ, ᱢᱮᱱᱠᱷᱟᱱ ᱟᱢ ᱵᱟᱨᱭᱟᱢ ᱠᱚᱢᱮᱱᱴ ᱠᱮᱫᱟ᱾ ᱟᱫᱚ ᱟᱹᱰᱤ ᱟᱹᱰᱤ ᱥᱟᱨᱦᱟᱣ ᱚᱱᱟ ᱵᱟᱨᱭᱟ ᱠᱚᱢᱮᱱᱴ᱾ ᱯᱮᱦᱞᱟ ᱠᱚᱢᱮᱱᱴ ᱨᱮ ᱟᱢᱟᱜ ᱨᱚᱝ ᱮᱱᱥᱟᱨ ᱦᱮᱡ ᱮᱱᱟ, ᱫᱚᱥᱟᱨ ᱠᱚᱢᱮᱱᱴ ᱨᱮ ᱟᱢᱟᱜ ᱦᱮᱡ ᱮᱱᱟ, ᱫᱩᱞᱟᱹᱲ ᱢᱮᱱᱟᱜ ᱠᱷᱟᱱ ᱧᱟᱯᱟᱢ ᱦᱩᱭᱩᱜ ᱜᱮᱭᱟ᱾ ᱛᱚ ᱭᱟᱱᱤ ᱨᱟᱭᱤᱴ ᱮᱱᱥᱟᱨ, ᱠᱟᱨᱮᱠᱴ ᱮᱱᱥᱟᱨ᱾ ᱚᱱᱟᱛᱮ ᱟᱢᱮᱢ ᱱᱚᱣᱟ ᱨᱮ ᱣᱤᱱᱟᱨᱮᱢ ᱦᱩᱭᱱᱟ, 100 ᱡᱟᱭᱜᱟ ᱨᱮ 200 ᱨᱮᱱ ᱣᱤᱱᱟᱨᱮᱢ ᱦᱩᱭᱱᱟ᱾ ᱟᱹᱰᱤ ᱟᱹᱰᱤ ᱥᱟᱨᱦᱟᱣ, ᱟᱹᱰᱤ ᱜᱩᱱᱢᱟᱱ ᱥᱟᱨᱦᱟᱣ ᱟᱨ ᱟᱹᱰᱤ ᱱᱟᱯᱟᱭ ᱫᱟᱣ ᱴᱟᱭᱤᱢᱮᱢ ᱮᱢ ᱠᱮᱫ ᱛᱟᱵᱚᱱᱟ᱾ ᱜᱩᱞᱟᱹᱵ ᱵᱟᱦᱟ ᱚᱯᱷᱤᱥᱤᱭᱟᱞ, ᱚᱢᱤᱛ ᱥᱚᱨᱮᱱ, ᱟᱹᱰᱤ ᱱᱟᱯᱟᱭ᱾ ᱱᱮᱠᱥᱴ ᱯᱟᱸᱪᱣᱟ ᱱᱚᱢᱵᱚᱨ ᱨᱮ ᱟᱵᱚᱨᱮᱱ ᱠᱚᱢᱮᱱᱴ ᱞᱮᱫᱟᱭ ᱥᱩᱱᱤᱨᱟᱢ ᱥᱚᱨᱮᱱ᱾ ᱱᱩᱭ ᱦᱚᱸ ᱟᱹᱰᱤ ᱜᱩᱱᱢᱟᱱ ᱥᱟᱨᱦᱟᱣᱤᱧ ᱪᱟᱞᱮᱭᱟ, ᱟᱹᱰᱤ ᱱᱟᱯᱟᱭ᱾ ᱡᱟᱦᱟᱸ ᱫᱚ ᱱᱩᱭ ᱦᱚᱸ ᱠᱚᱢᱮᱱᱴ ᱞᱮᱫᱟ, ᱫᱩᱞᱟᱹᱲ ᱢᱮᱱᱟᱜ ᱠᱷᱟᱱ ᱧᱟᱯᱟᱢ ᱦᱩᱭᱩᱜ ᱜᱮᱭᱟ᱾ ᱢᱮᱱᱠᱷᱟᱱ ᱱᱩᱠᱤᱱ ᱵᱟᱱᱟ ᱦᱚᱲᱟᱜ ᱟᱱᱥᱟᱨ ᱥᱟᱹᱨᱤᱭᱮᱱᱟ, ᱜᱩᱞᱟᱹᱵ ᱵᱟᱦᱟ ᱚᱯᱷᱤᱥᱤᱭᱟᱞ ᱟᱨ ᱥᱩᱱᱤᱨᱟᱢ ᱥᱚᱨᱮᱱ᱾ ᱛᱚ ᱵᱟᱱᱟ ᱦᱚᱲ ᱜᱮ ᱢᱟ ᱣᱤᱱᱟᱨ ᱠᱤᱱ ᱦᱩᱭᱮᱱ᱾ ᱛᱚ ᱯᱷᱟᱨᱥᱴ ᱣᱤᱱᱟᱨ ᱮ ᱦᱩᱭᱱᱟ ᱜᱩᱞᱟᱹᱵ ᱵᱟᱦᱟ ᱚᱯᱷᱤᱥᱤᱭᱟᱞ, ᱥᱮᱠᱮᱱᱰ ᱠᱚᱢᱮᱱᱴ ᱮ ᱦᱩᱭᱱᱟ ᱥᱩᱱᱤᱨᱟᱢ ᱥᱚᱨᱮᱱ᱾ ᱢᱮᱱᱠᱷᱟᱱ ᱤᱧ ᱢᱟᱧ ᱢᱮᱱ ᱞᱮᱫ ᱡᱮ ᱢᱮᱱᱛᱮ ᱡᱟᱦᱟᱸᱭ ᱜᱮ ᱯᱮᱦᱞᱮ ᱠᱚᱢᱮᱱᱴᱟ, ᱯᱮᱦᱞᱮ ᱟᱱᱥᱟᱨ ᱦᱤᱡᱩᱜ ᱛᱟᱭᱟ, ᱩᱱᱤ ᱜᱮ ᱣᱤᱱᱟᱨ ᱮ᱾ ᱟᱫᱚ ᱜᱩᱞᱟᱹᱵ ᱵᱟᱦᱟ ᱚᱯᱷᱤᱥᱤᱭᱟᱞ ᱥᱩᱱᱤᱨᱟᱢ ᱥᱚᱨᱮᱱ, ᱟᱢ ᱠᱷᱚᱡ ᱯᱮᱦᱞᱮ ᱨᱮ ᱜᱩᱞᱟᱹᱵ ᱵᱟᱦᱟ ᱚᱯᱷᱤᱥᱤᱭᱟᱞ ᱚᱢᱤᱛ ᱥᱚᱨᱮᱱ ᱠᱚᱢᱮᱱᱴ ᱞᱮᱫ ᱛᱟᱵᱚᱱᱟ, ᱛᱚ ᱚᱱᱟ ᱠᱷᱟᱹᱛᱤᱨ ᱩᱱᱤ ᱜᱮ ᱯᱷᱟᱨᱥᱴ ᱨᱮ ᱯᱨᱟᱭᱤᱡᱽ ᱫᱚᱭ ᱪᱩᱱᱟᱹᱣ ᱱᱟᱭ, ᱩᱱᱤ ᱜᱮ ᱣᱤᱱᱟᱨ ᱮ ᱦᱩᱭᱱᱟ᱾ ᱟᱫᱚ ᱚᱱᱟ ᱤᱭᱟᱹᱛᱮ ᱟᱢ ᱥᱮᱠᱮᱱᱰ ᱠᱚᱢᱮᱱᱴ ᱨᱮᱱ ᱟᱱᱥᱟᱨ ᱣᱤᱱᱟᱨ ᱮᱢ ᱛᱟᱦᱮᱸ ᱞᱮᱱᱟ᱾ ᱟᱫᱚ ᱤᱧ ᱢᱮᱱ ᱞᱮᱫᱟ ᱡᱟᱦᱟᱸ ᱛᱤᱱᱟᱹᱜ ᱜᱮᱠᱚ ᱠᱚᱢᱮᱱᱴ, ᱣᱤᱱᱟᱨ ᱫᱚ ᱢᱤᱫᱴᱮᱡ ᱜᱮ ᱦᱩᱭᱩᱜᱼᱟ᱾ ᱚᱱᱟ ᱤᱭᱟᱹᱛᱮ ᱣᱤᱱᱟᱨ ᱢᱤᱫᱴᱮᱡ ᱜᱮ ᱦᱩᱭᱱᱟ᱾ ᱯᱮ ᱟᱸᱡᱚᱢ ᱠᱮᱫ ᱛᱟᱵᱚᱱᱟ, ᱟᱵᱚᱨᱮᱱ ᱠᱚᱢᱮᱱᱴ ᱨᱮᱱ ᱣᱤᱱᱟᱨ ᱫᱚᱭ ᱦᱩᱭᱮᱱ ᱛᱟᱵᱚᱱᱟ ᱜᱩᱞᱟᱹᱵ ᱵᱟᱦᱟ ᱚᱯᱷᱤᱥᱤᱭᱟᱞ ᱚᱢᱤᱛ ᱥᱚᱨᱮᱱ᱾ ᱱᱚᱣᱟ ᱫᱚ ᱨᱚᱵᱤ ᱦᱟᱸᱥᱫᱟ ᱯᱷᱤᱞᱢ ᱨᱮᱱᱟᱜ ᱤᱧ ᱠᱚᱥᱪᱮᱱ ᱞᱮᱫᱟ᱾ ᱨᱚᱵᱤ ᱦᱟᱸᱥᱫᱟ, ᱤᱧ ᱡᱟᱦᱟᱸᱧ ᱢᱮᱱ ᱞᱮᱫᱟ ᱡᱮ ᱢᱮᱱᱛᱮ ᱨᱚᱵᱤ ᱦᱟᱸᱥᱫᱟ ᱡᱟᱦᱟᱸ ᱛᱤᱱᱟᱹᱜ ᱜᱮ ᱯᱷᱤᱞᱢ ᱢᱮᱱᱟᱜ ᱛᱟᱭ, ᱡᱟᱦᱟᱸ ᱛᱤᱱᱟᱹᱜ ᱜᱮ ᱢᱮᱱᱟᱜ ᱛᱟᱭ, ᱚᱱᱟ ᱠᱚ ᱢᱚᱫᱽᱫᱷᱮ ᱨᱮ ᱢᱤᱫᱴᱮᱡ ᱯᱷᱤᱞᱢ ᱨᱮᱱᱟᱜ ᱠᱚᱥᱪᱮᱱ ᱨᱮᱱᱟᱜ ᱟᱱᱥᱟᱨ ᱮᱢ ᱦᱩᱭᱩᱜᱼᱟ᱾ ᱟᱨ ᱚᱱᱟ ᱠᱚᱥᱪᱮᱱ ᱫᱚ ᱛᱟᱦᱮᱸ ᱞᱮᱱᱟ, ᱚᱠᱟᱴᱟᱜ ᱯᱷᱤᱞᱢ ᱨᱮ ᱢᱚᱛᱤᱞᱟᱞ ᱦᱟᱸᱥᱫᱟᱣᱟᱜ ᱧᱩᱛᱩᱢ ᱪᱚᱯᱤᱭᱟ ᱛᱟᱦᱮᱸ ᱞᱮᱱ ᱛᱟᱭᱟ ᱭᱟ ᱯᱷᱤᱨ ᱪᱚᱯᱤᱭᱟ ᱠᱟᱱ ᱛᱟᱭᱟ? ᱛᱚ ᱚᱱᱟ ᱨᱮᱱᱟᱜ ᱥᱟᱹᱦᱤ ᱟᱱᱥᱟᱨ ᱫᱚ ᱦᱩᱭᱩᱜ ᱠᱟᱱᱟ ᱫᱩᱞᱟᱹᱲ ᱢᱮᱱᱟᱜ ᱠᱷᱟᱱ ᱧᱟᱯᱟᱢ ᱦᱩᱭᱩᱜ ᱜᱮᱭᱟ᱾ ᱛᱚ ᱴᱷᱤᱠ ᱜᱮᱭᱟ, ᱱᱮᱠᱥᱴ ᱟᱵᱚ ᱵᱚᱱ ᱵᱟᱲᱦᱟᱜᱼᱟ᱾ ᱱᱩᱭ ᱜᱩᱞᱟᱹᱵ ᱵᱟᱦᱟ ᱚᱯᱷᱤᱥᱤᱭᱟᱞ ᱛᱷᱚᱲᱟ ᱵᱚᱱ ᱯᱩᱪᱷᱛᱟᱪᱷ ᱮᱭᱟ, ᱟᱨ ᱡᱩᱫᱤ ᱠᱚᱞ ᱡᱩᱫᱤ ᱨᱤᱥᱤᱵᱷ ᱠᱮᱫᱟ, ᱩᱱᱤ ᱱᱚᱢᱵᱚᱨ ᱠᱚᱧ ᱠᱷᱚᱭ ᱠᱟᱫᱮᱭᱟ, ᱟᱨ ᱦᱳᱣᱟᱴᱥᱮᱯ ᱛᱮᱦᱚᱸ ᱜᱟᱞᱢᱟᱨᱟᱣ ᱦᱩᱭ ᱠᱟᱱᱟ, ᱟᱨ ᱩᱱᱤ ᱣᱤᱱᱟᱨ ᱦᱚᱸᱭ ᱦᱩᱭ ᱠᱟᱱᱟᱭ, ᱟᱨ ᱩᱱᱤ ᱯᱚᱭᱥᱟ ᱦᱚᱸ ᱱᱚᱣᱟ ᱡᱟᱦᱟᱸ ᱢᱟᱱᱮ ᱯᱨᱟᱭᱤᱡᱽ ᱛᱟᱦᱮᱸ ᱞᱮᱱᱟ, ᱚᱱᱟ ᱯᱨᱟᱭᱤᱡᱽ ᱦᱚᱸ ᱩᱱᱤ ᱫᱚᱧ ᱮᱢ ᱠᱟᱫᱮᱭᱟᱹᱧ᱾ ᱩᱱᱤ ᱥᱟᱶ ᱵᱚᱱ ᱜᱟᱞᱢᱟᱨᱟᱜᱼᱟ, ᱨᱚᱯᱚᱲᱚᱜ ᱵᱚᱱ, ᱴᱷᱤᱠ ᱜᱮᱭᱟ? ᱟᱫᱚ ᱢᱟ ᱟᱪᱪᱷᱟ, ᱩᱱᱤ ᱥᱟᱶ ᱱᱤᱛᱚᱜ ᱵᱚᱱ ᱨᱚᱯᱚᱲᱟ᱾ ᱛᱚ ᱩᱱᱤ ᱯᱷᱟᱥᱴ ᱯᱨᱟᱭᱤᱡᱽ 200 ᱨᱩᱯᱤᱡᱽ ᱮ ᱡᱤᱛᱟᱹᱣ ᱮᱱᱟ, ᱟᱨ ᱚᱱᱟ 200 ᱨᱩᱯᱤᱡᱽ ᱦᱚᱸ ᱩᱱᱤ ᱫᱚᱧ ᱰᱤᱯᱚᱡᱤᱴ, ᱟᱭᱟᱜ ᱮᱠᱟᱣᱩᱱᱴ ᱨᱮᱧ ᱰᱤᱯᱚᱡᱤᱴ ᱠᱟᱫᱟ᱾ ᱛᱚ ᱱᱤᱛᱚᱜ ᱫᱚ ᱟᱵᱚ ᱩᱱᱤ ᱥᱟᱶᱛᱮ ᱵᱚᱱ ᱨᱚᱯᱚᱲᱚᱜᱼᱟ᱾ ᱤᱧ ᱱᱤᱛᱚᱜ ᱯᱷᱳᱱ ᱛᱮᱧ ᱨᱚᱯᱚᱲᱚᱜᱼᱟ᱾ ᱟᱪᱪᱷᱟ, ᱨᱟᱠᱟᱵ ᱫᱟᱭ ᱥᱮ ᱵᱟᱭ ᱨᱟᱠᱟᱵ ᱫᱟ, ᱱᱮᱠᱥᱴ ᱩᱱᱤ ᱥᱟᱶ ᱨᱚᱯᱚᱲ ᱜᱮᱵᱚᱱ ᱠᱟᱛᱷᱟ ᱵᱟᱲᱟ ᱞᱟᱹᱜᱤᱫ, ᱪᱮᱫ ᱠᱚ ᱨᱚᱯᱚᱲ ᱦᱩᱭᱩᱜ ᱠᱟᱱᱟ ᱟᱨ ᱪᱮᱫ ᱞᱮᱠᱟᱭ ᱵᱩᱡᱷᱟᱹᱣ ᱫᱟ, ᱪᱮᱫ ᱞᱮᱠᱟ ᱵᱟᱝ, ᱯᱮᱦᱞᱮ ᱵᱚᱱ ᱨᱚᱯᱚᱲ ᱞᱮᱱ ᱜᱮ, ᱤᱱᱟᱹ ᱨᱮᱜᱮ ᱦᱟᱸᱜ ᱟᱯᱮ ᱯᱮ ᱵᱩᱡᱟ᱾ ᱴᱷᱤᱠ ᱜᱮᱭᱟ? ᱴᱷᱤᱠ ᱜᱮᱭᱟ, ᱟᱪᱪᱷᱟ, ᱢᱟ ᱛᱚᱵᱮ᱾